ᱟᱸᱫᱷᱟ ᱯᱟᱹᱛᱭᱟᱹᱣ ᱫᱚ ᱟᱵᱚ ᱥᱟᱶᱛᱟ ᱨᱮ ᱟᱞᱟᱠ ᱡᱟᱹᱲᱤ ᱱᱟᱹᱲᱤ ᱞᱮᱠᱟᱭ ᱡᱟᱯᱟᱜ ᱟᱠᱟᱱᱟ᱾ ᱥᱟᱝ ᱱᱟᱹᱲᱤ ᱵᱟᱸᱫᱚ ᱱᱟᱹᱲᱤ ᱞᱮᱠᱟᱭ ᱵᱮᱫᱷᱟᱣ ᱩᱨᱤᱡ ᱟᱠᱟᱱᱟ᱾ ᱩᱛᱱᱟᱹᱣ ᱰᱟᱦᱟᱨ ᱨᱮ ᱫᱷᱟᱹᱨᱛᱤ ᱡᱟᱠᱟᱛ ᱦᱚᱲ ᱛᱤᱛᱤ ᱥᱟᱯᱟᱵ ᱠᱟᱛᱮ ᱠᱚ ᱞᱟᱦᱟ ᱪᱟᱞᱟᱜ ᱠᱟᱱᱟ, ᱢᱮᱱᱠᱷᱟᱱ ᱟᱵᱚ ᱦᱚᱲ ᱦᱚᱯᱚᱱᱟᱜ ᱞᱟᱦᱟ ᱪᱟᱞᱟᱜ ᱨᱮᱱ ᱡᱟᱸᱜᱮ ᱫᱚ ᱯᱟᱞᱮᱱ ᱟᱸᱫᱷᱟ ᱯᱟᱹᱛᱭᱟᱹᱣ ᱜᱮ᱾ ᱪᱮᱫᱟᱜ ᱵᱟᱝᱢᱟ ᱚᱱᱟ ᱟᱸᱫᱷᱟ ᱯᱟᱹᱛᱭᱟᱹᱣ ᱠᱷᱟᱹᱛᱤᱨ ᱥᱚᱢᱟᱡᱽ ᱨᱮᱱ ᱢᱟᱹᱭ ᱫᱟᱹᱭ, ᱟᱭᱳ ᱵᱩᱲᱦᱤ ᱠᱚ ᱪᱮᱛᱟᱱ ᱥᱟᱥᱮᱛ ᱱᱟᱦᱟᱪᱟᱨ ᱪᱟᱞᱟᱣ ᱛᱮ ᱛᱤ ᱵᱟᱝ ᱛᱷᱟᱨ ᱛᱷᱟᱨᱟᱜ ᱠᱟᱱ ᱛᱟᱵᱚᱱᱟ᱾ ᱫᱤᱱᱟᱹᱢ ᱜᱮ ᱰᱟᱹᱱ ᱵᱟᱯ ᱠᱟᱛᱮ ᱢᱤᱢᱤᱫ ᱜᱚᱴᱟᱝ ᱜᱷᱟᱨᱚᱸᱡᱽ ᱪᱮᱛᱟᱱ ᱵᱟᱝ ᱥᱟᱦᱟᱜ ᱞᱮᱠᱟᱱ ᱥᱟᱥᱮᱛ ᱱᱟᱦᱟᱪᱟᱨ ᱥᱟᱶᱛᱮ ᱡᱤᱣᱤ ᱱᱟᱥᱟᱣ ᱦᱚᱸ ᱵᱟᱵᱚᱱ ᱯᱟᱹᱪᱚᱜ ᱠᱟᱱᱟ᱾ ᱟᱥᱟᱢ ᱯᱚᱱᱚᱛ ᱨᱮ ᱦᱚᱞᱟ ᱜᱮ ᱱᱚᱝᱠᱟᱱᱟᱜ ᱢᱤᱫ ᱵᱮᱵᱟᱹᱲᱤᱡ ᱜᱷᱚᱴᱚᱱᱟ ᱜᱷᱚᱴᱟᱣ ᱟᱠᱟᱱᱟ᱾ ᱠᱳᱠᱲᱟᱡᱷᱟᱲ ᱡᱮᱞᱟ ᱨᱮᱭᱟᱜ ᱯᱚᱨᱵᱚᱛ ᱡᱷᱚᱲᱟ ᱴᱤᱯᱠᱟᱹᱭ ᱨᱮ ᱵᱟᱝ ᱨᱮᱦᱚᱸ 55 ᱥᱮᱨᱢᱟ ᱩᱢᱮᱨ ᱨᱮᱱ ᱢᱤᱫ ᱟᱭᱳ ᱦᱚᱲ ᱰᱟᱹᱱ ᱵᱟᱯ ᱠᱟᱛᱮ ᱡᱤᱣᱤ ᱠᱚ ᱱᱟᱥᱟᱣ ᱟᱠᱟᱫ ᱛᱟᱭᱟ᱾ ᱛᱚᱵᱮ ᱚᱠᱚᱭ ᱚᱱᱠᱟ ᱜᱷᱚᱴᱚᱱᱟᱭ ᱜᱷᱚᱴᱟᱣ ᱠᱟᱫᱟ, ᱚᱱᱟ ᱫᱚ ᱵᱟᱲᱟᱭ ᱵᱟᱝ ᱧᱟᱢ ᱠᱟᱱᱟ᱾ ᱴᱤᱯᱠᱟᱹᱭ ᱛᱷᱟᱱᱟ ᱨᱮᱱ ᱯᱩᱞᱤᱥ ᱪᱷᱟᱱᱵᱤᱱ ᱪᱟᱞᱟᱣ ᱠᱚ ᱮᱦᱚᱵ ᱠᱟᱫᱟ᱾ ᱵᱮᱸᱜᱟᱡᱷᱚᱲᱟ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱠᱟᱱᱫᱟᱱᱟ ᱴᱩᱰᱩ᱾ ᱟᱨ ᱦᱚᱞᱟ ᱫᱚ ᱛᱟᱦᱮᱸ ᱠᱟᱱᱟ ᱥᱚᱱᱤᱵᱟᱨ, ᱟᱨ ᱛᱟᱹᱨᱤᱠᱷ ᱫᱚ ᱛᱟᱦᱮᱸ ᱠᱟᱱᱟ 23 ᱛᱟᱹᱨᱤᱠᱷ᱾ ᱟᱫᱚ ᱦᱚᱞᱟ ᱴᱷᱤᱠ ᱚᱱᱠᱟ ᱜᱷᱚᱴᱚᱱᱟ ᱫᱚ ᱜᱷᱚᱴᱟᱣᱱᱟ 7:30 ᱵᱟᱡᱮ ᱜᱟᱱ ᱚᱠᱛᱮ᱾ ᱟᱫᱚ ᱚᱱᱟ ᱜᱷᱚᱴᱚᱱᱟ ᱫᱚ ᱜᱷᱚᱴᱟᱣᱮᱱ ᱫᱚ, ᱢᱚᱛᱞᱚᱵ, ᱤᱧ ᱫᱚᱧ ᱪᱟᱞᱟᱣ ᱠᱟᱱ ᱛᱟᱦᱮᱸ ᱠᱟᱱᱟ ᱵᱚᱞ ᱜᱟᱛᱮᱜ, ᱟᱨ ᱵᱚᱞ ᱜᱟᱛᱮᱜ ᱫᱚᱧ ᱪᱟᱞᱟᱣ ᱞᱮᱱᱟ 4:30 ᱜᱟᱱ ᱥᱚᱢᱚᱭ ᱟᱹᱭᱩᱵ ᱵᱮᱞᱟ᱾ ᱟᱨ ᱚᱱᱛᱮ ᱠᱷᱚᱡ ᱨᱩᱣᱟᱹᱲᱚᱜ ᱠᱟᱱ ᱛᱟᱦᱮᱱᱟᱹᱧ 5:30 ᱜᱟᱱ ᱚᱠᱛᱮ, 5:30 ᱵᱟᱡᱮ ᱜᱟᱱ ᱚᱠᱛᱮ ᱰᱟᱦᱟᱨ ᱨᱮ ᱩᱱᱤ ᱡᱟᱦᱟᱸᱭ ᱜᱚᱜᱚ ᱡᱚᱱᱟᱣᱟᱜ ᱜᱷᱚᱴᱚᱱᱟ ᱦᱩᱭᱱᱟ, ᱩᱱᱤ ᱨᱮᱱ ᱦᱚᱯᱚᱱ ᱛᱮᱫ ᱜᱮ ᱰᱟᱦᱟᱨ ᱨᱤᱧ ᱧᱟᱢ ᱞᱮᱫᱮᱭᱟ᱾ ᱟᱫᱚ ᱩᱱᱤ ᱠᱚᱲᱟ ᱫᱚ ᱵᱚᱭᱦᱟᱭ ᱦᱩᱭᱩᱜ ᱛᱤᱧ ᱛᱮᱧ ᱠᱩᱞᱤ ᱠᱮᱫᱮᱭᱟ, "ᱦᱮᱸᱫᱟ ᱵᱚᱭᱦᱟ, ᱚᱠᱟᱛᱮᱢ ᱪᱟᱞᱟᱜ ᱠᱟᱱᱟ?" ᱟᱫᱚᱭ ᱞᱟᱹᱭ ᱟᱹᱫᱤᱧᱟ, "ᱩᱢᱩᱠ ᱜᱟᱛᱮ ᱠᱚᱲᱟᱣᱟᱜ ᱚᱲᱟᱜ ᱤᱧ ᱪᱟᱞᱟᱜ ᱠᱟᱱᱟ᱾" ᱟᱫᱚ ᱚᱱᱠᱟ ᱢᱮᱱᱛᱮ ᱩᱱᱤ ᱛᱟᱹᱞᱤᱧ ᱜᱮ ᱞᱤᱧ ᱪᱟᱞᱟᱣᱱᱟ ᱵᱟᱱᱟ ᱦᱚᱲ, ᱟᱨ ᱩᱱᱤ ᱜᱟᱛᱮ ᱠᱚᱲᱟ ᱫᱚ, ᱟᱹᱠᱤᱱ ᱫᱚ ᱜᱟᱛᱮ ᱟᱨ ᱤᱧ ᱥᱚᱸᱜᱮ ᱫᱚ ᱢᱟᱱᱮ ᱟᱞᱮ ᱫᱚ ᱛᱮᱧᱟᱝ ᱥᱚᱢᱯᱚᱨᱠᱚ᱾ ᱟᱫᱚ ᱚᱸᱰᱮ ᱜᱮ ᱪᱟᱞᱟᱣ ᱠᱟᱛᱮ ᱢᱤᱫ ᱥᱚᱸᱜᱮ ᱛᱮ ᱵᱟᱱᱟ ᱦᱚᱲ ᱞᱤᱧ ᱵᱚᱞᱚᱭᱮᱱᱟ᱾ ᱟᱨ ᱵᱚᱞᱚ ᱠᱟᱛᱮ ᱢᱤᱫ ᱜᱷᱟᱹᱲᱤᱡ ᱛᱟᱭᱱᱚᱢ ᱤᱧ ᱫᱚ ᱯᱷᱩᱴᱵᱚᱞ ᱜᱟᱛᱮ ᱜᱟᱨᱢᱟ ᱜᱟᱨᱢᱤ ᱟᱨ ᱵᱮᱜᱽ ᱠᱚ ᱛᱟᱦᱮᱸ ᱠᱟᱱ ᱛᱤᱧᱟᱹ, ᱚᱱᱟ ᱵᱩᱴ ᱠᱚ ᱛᱟᱦᱮᱸ ᱠᱟᱱ ᱛᱤᱧᱟᱹ᱾ ᱟᱫᱚᱧ ᱢᱮᱛᱟ ᱫᱮᱭᱟ, "ᱢᱟᱭᱟ, ᱟᱢ ᱫᱚ ᱛᱟᱦᱮᱱ ᱢᱮ, ᱤᱧ ᱫᱚᱧ ᱪᱟᱞᱟᱜ ᱠᱟᱱᱟ ᱤᱧᱟᱹᱜ ᱚᱲᱟᱜ ᱛᱮ᱾" ᱤᱱᱠᱟ ᱢᱮᱱ ᱠᱟᱛᱮ ᱚᱸᱰᱮ ᱠᱷᱚᱱᱟᱜ ᱤᱧ ᱩᱰᱩᱠᱱᱟ ᱟᱨᱤᱧ ᱪᱟᱞᱟᱣᱱᱟ ᱤᱧᱟᱹᱜ ᱚᱲᱟᱜ ᱛᱮ᱾ ᱤᱧᱟᱹᱜ ᱚᱲᱟᱜ ᱤᱧ ᱪᱟᱞᱟᱣᱱᱟ ᱟᱨ ᱪᱟᱞᱟᱣ ᱠᱟᱛᱮ ᱢᱤᱫᱴᱮᱡ ᱫᱟᱫᱟ ᱦᱚᱲ ᱢᱮᱱᱟᱭ ᱠᱟᱫᱮᱭᱟ ᱠᱩᱞᱦᱤ ᱦᱟᱱᱟ ᱥᱟᱨ ᱛᱟᱠᱚ ᱚᱲᱟᱜ, ᱯᱨᱚᱛᱷᱚᱢ ᱩᱱᱠᱩ ᱴᱷᱮᱡ ᱤᱧ ᱪᱟᱞᱟᱣᱱᱟ᱾ ᱫᱟᱜ ᱠᱚᱧ ᱧᱩ ᱠᱮᱫᱟ, ᱫᱟᱜ ᱠᱚ ᱧᱩ ᱠᱟᱛᱮ ᱤᱧ ᱜᱟᱞᱢᱟᱨᱟᱣ ᱵᱟᱲᱟᱭᱮᱱᱟᱞᱮ ᱵᱮᱥᱟᱜ ᱠᱚᱜᱮ᱾ ᱜᱟᱞᱢᱟᱨᱟᱣ ᱵᱟᱲᱟ ᱵᱷᱟᱜᱟᱣ ᱠᱟᱛᱮ ᱡᱚᱠᱷᱚᱱ ᱚᱲᱟᱜ ᱤᱧ ᱦᱮᱡ ᱮᱱᱟ, ᱠᱤᱪᱨᱤᱡ ᱠᱚ ᱤᱧᱟᱹᱜ ᱵᱮᱜᱽ ᱠᱚᱧ ᱫᱚᱦᱚ ᱠᱟᱫᱟ, ᱟᱨᱦᱚᱸᱧ ᱥᱟᱵᱚᱱ ᱠᱚ ᱥᱟᱨᱟᱯ ᱠᱚᱧ ᱥᱟᱵ ᱠᱮᱫᱟ, ᱦᱮᱡ ᱮᱱᱟ᱾ ᱤᱱᱠᱟᱹ ᱜᱟᱢᱪᱷᱟ ᱰᱮᱸᱜᱟ ᱜᱤᱧ ᱛᱟᱦᱮᱸ ᱠᱟᱱᱟ, ᱵᱟᱹᱧ ᱯᱟᱞᱟᱴ ᱠᱟᱱ ᱛᱟᱦᱮᱱᱟ, ᱞᱚᱦᱚᱫ ᱞᱚᱦᱚᱫ ᱜᱤᱧ ᱛᱟᱦᱮᱸ ᱠᱟᱱᱟ᱾ ᱩᱱ ᱚᱠᱛᱮ ᱨᱮ ᱛᱚᱠᱷᱚᱱ ᱩᱱᱤ ᱜᱤᱫᱽᱨᱟᱹ ᱠᱟᱹᱣᱢᱟᱹᱣᱟᱜ, ᱢᱟᱱᱮ ᱠᱟᱹᱣᱢᱟᱹᱣ ᱨᱟᱜ ᱤᱧ ᱟᱸᱡᱚᱢ ᱠᱮᱫ ᱛᱟᱭᱟ᱾ ᱠᱟᱹᱣᱢᱟᱹᱣ ᱨᱟᱜ ᱤᱧ ᱟᱸᱡᱚᱢ ᱠᱮᱫ ᱛᱟᱭ ᱠᱷᱟᱡ, ᱛᱚᱠᱷᱚᱱ ᱤᱧ ᱦᱚᱸ ᱚᱱᱟ ᱜᱟᱢᱪᱷᱟ ᱰᱮᱸᱜᱟ ᱛᱮᱜᱮ ᱤᱧ ᱢᱮᱱᱫᱟ, ᱵᱷᱩᱴᱩᱝ ᱵᱷᱩᱴᱩᱝ ᱤᱧ ᱫᱟᱹᱲ ᱤᱫᱤᱭᱟ, ᱵᱟᱹᱧ ᱫᱟᱹᱲ ᱤᱫᱤᱭᱟ᱾ ᱛᱟᱦᱚᱞᱮ ᱫᱚ ᱢᱤᱫᱴᱮᱡ ᱥᱟᱨᱴ, ᱦᱚᱸᱜᱼᱚ ᱱᱚᱣᱟ ᱥᱟᱨᱴ ᱜᱤᱧ ᱧᱟᱢ ᱠᱮᱫ ᱛᱮ ᱦᱚᱨᱚᱜ ᱠᱤᱫᱟᱹᱧ, ᱟᱨ ᱢᱤᱫᱴᱮᱡ ᱴᱮᱸᱜᱚᱡ ᱤᱧ ᱧᱟᱢ ᱠᱮᱫᱟ᱾ ᱴᱮᱸᱜᱚᱡ ᱟᱱᱛᱮ ᱤᱧ ᱦᱚᱸᱧ ᱫᱟᱹᱲ ᱟᱹᱜᱩ ᱠᱮᱫᱟ᱾ ᱠᱟᱨᱚᱱ ᱪᱮᱫᱟᱜ? ᱱᱤᱛᱚᱜ ᱦᱚᱞᱟ ᱢᱟᱦᱫᱮᱨ ᱜᱮ ᱚᱠᱚᱭ ᱠᱚᱪᱚ ᱠᱚ ᱞᱟᱹᱭ ᱵᱟᱲᱟᱭᱮᱫᱟ ᱚᱰᱜᱟ ᱠᱚ ᱵᱟᱦᱟᱞᱚᱜ ᱠᱟᱱᱟ᱾ ᱟᱫᱚ ᱦᱩᱭ ᱫᱟᱲᱮᱭᱟᱜᱼᱟ ᱱᱩᱭ ᱡᱚᱠᱷᱚᱱ ᱨᱟᱜ ᱤᱧ ᱟᱸᱡᱚᱢ ᱴᱷᱤᱠ ᱠᱮᱫ ᱛᱟᱭᱟ, ᱛᱚ ᱤᱧ ᱫᱚᱧ ᱥᱚᱱᱫᱮᱦᱚ ᱠᱮᱫᱟ ᱩᱱᱤ ᱦᱚᱸ ᱠᱟᱹᱴᱤᱡ ᱜᱤᱫᱽᱨᱟᱹ ᱢᱮᱱᱟᱭᱟ, ᱟᱨ ᱟᱡ ᱦᱚᱸ ᱚᱠᱟ ᱠᱚᱨᱮ ᱪᱚᱭ ᱛᱟᱦᱮᱱᱟ, ᱵᱟᱭ ᱛᱟᱦᱮᱸ ᱛᱷᱤᱨᱚᱜᱼᱟ, ᱚᱠᱟ ᱞᱮᱠᱟᱱᱟᱜ ᱜᱷᱚᱴᱚᱱᱟ ᱜᱷᱚᱴᱟᱣᱱᱟ, ᱥᱮ ᱱᱮᱛᱟᱨ ᱢᱤᱫ ᱫᱤᱱ ᱢᱟ ᱜᱚᱨᱚᱢ ᱫᱤᱱ ᱠᱟᱱᱟ, ᱦᱩᱭ ᱫᱟᱲᱮᱭᱟᱜᱼᱟ ᱯᱟᱥᱮᱡ ᱡᱤᱞᱤᱧ ᱦᱚᱲ ᱠᱚᱠᱚ ᱩᱰᱩᱠ ᱮᱱᱟ ᱥᱮ ᱜᱮᱨ ᱮᱢᱟᱱ ᱠᱟᱱᱟ ᱠᱚ, ᱡᱟᱹᱱᱤᱡ ᱦᱚᱭᱛᱳ ᱠᱚ ᱜᱮᱨ ᱠᱟᱫᱮᱭᱟ᱾ ᱛᱚ ᱚᱱᱠᱟ ᱥᱚᱱᱫᱮᱦᱚ ᱢᱮᱱ ᱠᱟᱛᱮ ᱤᱧ ᱫᱚ ᱢᱟᱱᱮ ᱩᱥᱟᱹᱨᱟ ᱤᱧ ᱫᱚ ᱟᱭᱢᱟ ᱨᱚᱠᱚᱢ ᱴᱟᱨᱜᱮᱴ ᱢᱟᱱᱮ ᱥᱚᱱᱫᱮᱦᱚ ᱦᱮᱡ ᱟᱹᱫᱤᱧᱟ᱾ ᱟᱨ ᱚᱱᱠᱟ ᱢᱮᱱ ᱠᱟᱛᱮ ᱤᱧ ᱫᱚ ᱟᱹᱰᱤ ᱩᱥᱟᱹᱨᱟᱧ ᱫᱟᱹᱲ ᱟᱹᱜᱩ ᱠᱮᱫᱟ᱾ ᱟᱨ ᱤᱱᱟᱹ ᱞᱟᱦᱟ ᱠᱷᱚᱡ ᱜᱮ ᱠᱚᱛᱚᱜᱩᱞᱟ ᱦᱚᱲ ᱫᱚ ᱱᱤᱭᱟᱹ ᱥᱩᱨ ᱥᱩᱯᱩᱨ ᱨᱮ ᱵᱟᱨ ᱯᱮ ᱜᱷᱟᱨᱚᱸᱡᱽ ᱨᱮᱱ ᱦᱚᱲ ᱫᱚ ᱦᱮᱡ ᱠᱟᱛᱮ ᱠᱚ ᱡᱟᱣᱨᱟ ᱟᱠᱟᱱ ᱛᱟᱦᱮᱱᱚᱜᱼᱟ ᱟᱨ ᱩᱱᱤ ᱞᱟᱭᱤᱴ ᱟᱱᱛᱮ ᱠᱚ ᱧᱮᱞᱮ ᱠᱟᱱ ᱛᱟᱦᱮᱱᱚᱜᱼᱟ᱾ ᱩᱱ ᱚᱠᱛᱮ ᱤᱧ ᱦᱮᱡ ᱠᱟᱛᱮ ᱤᱧ ᱧᱮᱞ ᱠᱮᱫᱟ, ᱤᱧ ᱦᱚᱸ ᱞᱟᱹᱴᱩ ᱢᱳᱵᱟᱭᱤᱞ ᱠᱟᱱ ᱛᱤᱧᱟᱹ, ᱢᱳᱵᱟᱭᱤᱞ ᱦᱚᱸᱵᱚᱱ ᱧᱮᱞ ᱫᱟᱲᱮᱛᱤᱧ ᱠᱟᱱᱟ᱾ ᱛᱚ ᱱᱚᱣᱟ ᱛᱮᱜᱮ ᱤᱧ ᱴᱚᱨᱪ ᱡᱩᱞ ᱠᱟᱛᱮ ᱢᱚᱡᱽ ᱛᱤᱧ ᱧᱮᱞ ᱠᱮᱫᱮᱭᱟ᱾ ᱜᱚᱜᱚ ᱡᱚᱱᱟᱜ ᱵᱚᱦᱚᱜ ᱫᱚ ᱱᱚᱣᱟ ᱮᱠᱫᱚᱢ ᱱᱚᱣᱟ ᱞᱮᱴᱮᱵ ᱴᱷᱮᱡ ᱜᱮ ᱱᱚᱰᱮ ᱫᱚᱠᱚ ᱮᱠᱫᱚᱢ ᱢᱟᱱᱮ ᱥᱮᱥ ᱠᱟᱱ ᱛᱟᱭᱟ᱾ ᱟᱫᱚ ᱚᱸᱰᱮ ᱫᱩᱣᱟᱹᱨ ᱴᱷᱮᱡ ᱤᱧ ᱧᱮᱞ ᱮᱫᱟ, ᱫᱩᱣᱟᱹᱨ ᱴᱷᱮᱡ ᱪᱤᱠᱷᱱᱟᱹ ᱦᱚᱸ ᱵᱟᱹᱱᱩᱜᱼᱟ᱾ ᱤᱱᱟᱹ ᱥᱩᱨ ᱥᱩᱯᱩᱨ ᱜᱟᱸᱰᱳ ᱥᱮ ᱴᱮᱸᱜᱚᱡ ᱚᱱᱟ ᱠᱚᱦᱚᱸ ᱪᱮᱫ ᱦᱚᱸ ᱵᱟᱹᱱᱩᱜᱼᱟ᱾ ᱟᱨ ᱤᱱᱟᱹ ᱥᱟᱶ ᱥᱟᱞᱟᱜ ᱛᱮ ᱚᱱᱛᱮ ᱪᱮᱫ ᱜᱚᱭᱚᱱ ᱠᱚ ᱥᱮ ᱪᱮᱫ ᱠᱚ ᱚᱱᱟ ᱦᱚᱸ ᱵᱟᱞᱮ ᱧᱟᱢ ᱞᱮᱫᱟ ᱧᱤᱫᱟᱹ ᱫᱚ᱾ ᱟᱨ ᱵᱟᱞᱮ ᱧᱟᱢ ᱞᱮᱫ ᱠᱷᱟᱹᱛᱤᱨ ᱛᱮ ᱟᱞᱮ ᱫᱚᱞᱮ ᱢᱮᱱ ᱠᱮᱫᱟ, ᱱᱚᱜᱼᱚᱭ ᱱᱚᱝᱠᱟᱱᱟᱜ ᱜᱷᱚᱴᱟᱣᱱᱟ, ᱚᱠᱚᱭ ᱠᱚ ᱱᱚᱝᱠᱟᱱᱟᱜ ᱫᱚᱠᱚ ᱠᱟᱹᱢᱤ ᱠᱮᱫᱟ? ᱟᱫᱚ ᱟᱞᱮ ᱫᱚᱞᱮ ᱢᱮᱱ ᱠᱮᱫᱟ, ᱡᱟᱦᱟᱸᱭ ᱜᱮ ᱡᱟᱦᱟᱸ ᱞᱮᱠᱟ ᱠᱮᱫ, ᱛᱮᱦᱮᱧ ᱢᱟ ᱟᱵᱚ ᱢᱟ ᱴᱚᱞᱟ ᱨᱮᱱ ᱦᱚᱲ ᱠᱟᱱᱟ ᱵᱚᱱ, ᱚᱠᱚᱭ ᱦᱚᱸ ᱚᱠᱟ ᱥᱮᱫ ᱟᱞᱚᱯᱮ ᱪᱟᱞᱟᱜᱼᱟ᱾ ᱛᱮᱦᱮᱧ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ, ᱫᱩᱠ ᱫᱚ ᱡᱚᱛᱚ ᱦᱚᱲᱟᱜ ᱠᱟᱱ ᱜᱮᱭᱟ᱾ ᱚᱱᱠᱟ ᱢᱮᱱ ᱠᱟᱛᱮ ᱟᱞᱮ ᱠᱤᱪᱷᱩ ᱯᱷᱟᱭᱥᱟᱞᱟ ᱦᱟᱛᱟᱣ ᱠᱟᱛᱮ ᱱᱚᱜᱼᱚᱭ ᱚᱲᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱚᱲᱟᱜ ᱨᱮᱜᱮ ᱟᱞᱮ ᱡᱚᱛᱚ ᱦᱚᱲ, ᱜᱚᱜᱚ, ᱵᱟᱵᱟ, ᱵᱚᱭᱦᱟ, ᱢᱤᱥᱨᱟ, ᱡᱟᱦᱟᱸ ᱛᱤᱱᱟᱹᱜ ᱴᱚᱞᱟ ᱨᱮᱱ ᱞᱮ ᱡᱟᱣᱨᱟ ᱫᱟᱲᱮᱭᱟᱫ ᱛᱟᱦᱮᱱᱚᱜᱼᱟ, ᱱᱚᱸᱰᱮ ᱜᱮᱞᱮ ᱛᱟᱦᱮᱸ ᱟᱸᱜᱟᱭᱮᱱᱟ᱾ ᱟᱨ ᱜᱚᱜᱚ ᱡᱚᱱᱟ ᱦᱚᱸ ᱩᱱᱤ ᱚᱠᱟ ᱴᱷᱮᱡ ᱮ ᱥᱟᱸᱰᱟᱝ ᱠᱟᱱ ᱛᱟᱦᱮᱸᱫ, ᱚᱸᱰᱮ ᱜᱮᱭ ᱛᱟᱦᱮᱸᱭᱮᱱᱟ᱾ ᱚᱠᱟ ᱴᱷᱮᱡ ᱠᱚ ᱠᱩᱴᱟᱹᱢ ᱥᱟᱸᱰᱟᱝ ᱞᱮᱫᱮᱭᱟ ᱥᱮ ᱚᱠᱟ ᱞᱮᱠᱟᱛᱮ ᱩᱱᱤ ᱚᱱᱠᱟᱱᱟᱜ ᱚᱥᱩᱵᱤᱫᱷᱟ ᱜᱷᱚᱴᱚᱱᱟ ᱜᱷᱚᱴᱟᱣ ᱟᱫᱮᱭᱟ, ᱛᱚ ᱩᱱᱤ ᱫᱚ ᱚᱸᱰᱮ ᱜᱮᱭ ᱛᱟᱦᱮᱸᱭᱮᱱᱟ᱾ ᱛᱟᱨᱯᱚᱨᱮ ᱦᱮᱡ ᱠᱟᱛᱮ ᱚᱸᱰᱮ ᱛᱟᱦᱮᱸ ᱟᱸᱜᱟ ᱠᱟᱛᱮ ᱟᱫᱚ ᱛᱤᱦᱤᱧ ᱫᱚ ᱟᱹᱰᱤ ᱢᱚᱡᱽ ᱜᱮ, ᱢᱟᱱᱮ ᱟᱹᱭᱩᱵ ᱨᱮᱜᱮ ᱤᱧ ᱫᱚ ᱱᱟᱦᱟᱜ ᱱᱚᱸᱰᱮ ᱥᱚᱢᱟᱡᱽ ᱢᱟᱺᱡᱷᱤᱧ ᱵᱟᱰᱟᱭ ᱦᱚᱪᱚ ᱠᱮᱫᱮᱭᱟ᱾ ᱥᱚᱢᱟᱡᱽ ᱢᱟᱺᱡᱷᱤ ᱵᱟᱰᱟᱭ ᱠᱟᱛᱮ ᱩᱱᱤ ᱫᱚ ᱚᱠᱟ ᱠᱚᱨᱮ ᱪᱚᱭ ᱫᱟᱬᱟ ᱠᱮᱫᱟ ᱟᱹᱭᱩᱵ ᱜᱮ᱾ ᱟᱨ ᱚᱱᱟ ᱥᱟᱶ ᱥᱟᱞᱟᱜ ᱛᱮ ᱱᱩᱠᱩ ᱜᱚᱜᱚ ᱡᱚᱱᱟ ᱨᱮᱱ ᱡᱟᱦᱟᱸᱭ ᱞᱟᱹᱴᱩ ᱞᱟᱹᱴᱩ ᱦᱚᱯᱚᱱ ᱮᱨᱟ ᱢᱮᱱᱟᱜ ᱠᱚᱛᱟᱭᱟ, ᱯᱮᱭᱟ ᱠᱩᱲᱤ ᱛᱟᱭᱟ ᱠᱚ, ᱠᱚᱲᱟ ᱢᱤᱫᱴᱮᱡ᱾ ᱛᱚ ᱯᱮᱭᱟ ᱠᱩᱲᱤ ᱵᱟᱨᱦᱮ ᱠᱚᱨᱮ ᱠᱚ ᱴᱷᱟᱶ ᱵᱟᱲᱟᱣ ᱠᱟᱱ ᱛᱟᱦᱮᱸᱫ, ᱩᱱᱠᱩ ᱛᱩᱨᱟᱹᱛ ᱯᱷᱳᱱᱟᱫ ᱠᱚᱣᱟ ᱟᱨ ᱯᱷᱳᱱ ᱠᱟᱛᱮ ᱧᱤᱫᱟᱹ ᱵᱟᱠᱚ ᱦᱮᱡ ᱫᱟᱲᱮᱭᱟᱫᱟ ᱠᱷᱟᱹᱛᱤᱨ ᱛᱮ ᱛᱮᱦᱮᱧ ᱥᱮᱛᱟᱜ ᱟᱹᱰᱤ ᱨᱮᱠᱚ ᱦᱮᱡ ᱠᱟᱱᱟ᱾ ᱟᱨ ᱦᱮᱡ ᱠᱟᱛᱮ ᱡᱚᱛᱚ ᱞᱮᱠᱟᱱᱟᱜ ᱩᱱᱠᱩ ᱦᱚᱸᱠᱚ ᱧᱮᱞ ᱡᱚᱝ ᱠᱟᱱᱟ᱾ ᱫᱚ ᱚᱱᱟᱛᱮ ᱡᱮ ᱱᱤᱛᱚᱜ ᱯᱩᱞᱤᱥ ᱯᱨᱚᱥᱟᱥᱚᱱ ᱦᱚᱸ ᱩᱱᱠᱩ ᱥᱚᱨᱠᱟᱨ ᱢᱟᱹᱡᱷᱤ ᱛᱚᱨᱚᱯ ᱥᱮᱫ ᱠᱷᱚᱡ ᱠᱚ ᱵᱟᱰᱟᱭ ᱦᱚᱪᱚᱭᱮᱱᱟ ᱟᱨ ᱵᱟᱰᱟᱭ ᱦᱚᱪᱚ ᱠᱟᱛᱮ ᱩᱱᱠᱩ ᱦᱮᱡ ᱞᱮᱱᱟ ᱠᱚ, ᱨᱤᱯᱳᱨᱴ ᱠᱚᱠᱚ ᱚᱞ ᱠᱮᱫᱟ, ᱱᱤᱭᱟᱹ ᱠᱚ ᱨᱤᱯᱳᱨᱴ ᱠᱚᱜᱮ ᱠᱚ ᱚᱞ ᱠᱮᱫᱟ ᱟᱨ ᱡᱟᱦᱟᱱᱟᱜ ᱫᱚ ᱱᱟᱦᱟᱜ ᱵᱟᱠᱚ ᱢᱮᱱ ᱠᱟᱣᱟᱫ ᱞᱮᱭᱟ᱾ ᱟᱨ ᱚᱱᱟ ᱥᱟᱶ ᱥᱟᱞᱟᱜ ᱛᱮ ᱟᱞᱮ ᱴᱷᱮᱡ ᱥᱮ ᱱᱚᱝᱠᱟᱱᱟᱜ ᱟᱞᱮ ᱞᱮ ᱢᱮᱱ ᱠᱮᱫᱟ ᱡᱮ ᱴᱷᱤᱠ ᱜᱮᱭᱟ, ᱩᱱᱤ ᱠᱚ ᱢᱟᱠᱚ ᱤᱫᱤᱭᱮᱭᱟ ᱱᱤᱛᱚᱜ, ᱟᱨ ᱤᱫᱤ ᱠᱟᱛᱮ ᱱᱤᱛᱚᱜ ᱦᱟᱸᱜ ᱰᱮᱰ ᱵᱚᱰᱤ ᱠᱚ ᱟᱹᱜᱩᱭᱟ, ᱟᱨ ᱤᱥᱠᱮ ᱵᱟᱫᱽ ᱨᱮ ᱱᱟᱦᱟᱜ ᱩᱱᱤᱭᱟᱜ ᱡᱟᱦᱟᱸ ᱫᱚ ᱥᱟᱯᱟᱵ ᱠᱟᱹᱢᱤ ᱦᱚᱨᱟ ᱢᱮᱱᱟᱜᱼᱟ, ᱚᱱᱟ ᱫᱚ ᱱᱟᱦᱟᱜ ᱞᱮ ᱠᱟᱹᱢᱤᱭᱟ᱾ ᱯᱩᱞᱤᱥ ᱯᱨᱚᱥᱟᱥᱚᱱ ᱴᱷᱮᱡ ᱫᱚ ᱟᱞᱮ ᱫᱚ ᱱᱚᱣᱟ ᱜᱮᱞᱮ ᱠᱷᱚᱡᱚᱜ ᱠᱟᱱᱟ, ᱡᱮᱦᱮᱛᱩ ᱱᱚᱰᱮ ᱱᱟᱦᱟᱜ ᱱᱤᱛᱚᱜ ᱯᱳᱥᱴᱢᱚᱨᱴᱚᱢ ᱠᱚ ᱤᱫᱤ ᱟᱠᱟᱫᱮᱭᱟ ᱱᱟᱦᱟᱜ, ᱩᱱᱤ ᱟᱹᱜᱩ ᱠᱟᱛᱮ ᱪᱮᱫ ᱨᱤᱯᱳᱨᱴ ᱠᱚ ᱧᱟᱢᱮᱭᱟ ᱩᱱᱠᱩ, ᱟᱨ ᱧᱟᱢ ᱠᱟᱛᱮ ᱚᱱᱟ ᱟᱫᱚ ᱱᱟᱦᱟᱜ ᱯᱚᱨᱮᱛᱮ ᱵᱟᱰᱟᱭᱚᱜᱼᱟ᱾ ᱟᱨᱦᱚᱸ ᱱᱤᱭᱟᱹ ᱜᱮ ᱢᱮᱢᱮᱱ ᱥᱟᱱᱟᱧᱟ, ᱡᱟᱦᱟᱸ ᱞᱮᱠᱟ ᱠᱟᱛᱮ ᱜᱮ ᱵᱟᱹᱲᱤᱡ ᱮᱱᱟᱭ ᱥᱮ ᱡᱟᱦᱟᱸ ᱞᱮᱠᱟ ᱠᱟᱛᱮ ᱜᱮ ᱱᱚᱝᱠᱟᱱᱟᱜ ᱜᱷᱚᱴᱚᱱᱟ ᱜᱷᱚᱴᱟᱣ ᱮᱱᱟ, ᱛᱚ ᱟᱵᱚ ᱛᱟᱞᱟ ᱨᱮᱫᱚ ᱵᱚᱱ ᱧᱮᱞᱟ ᱥᱟᱹᱨᱤᱜᱮ ᱟᱹᱰᱤ ᱫᱤᱱ ᱠᱷᱚᱡ ᱜᱮ ᱟᱵᱚ ᱟᱹᱫᱤᱵᱟᱹᱥᱤ ᱥᱟᱱᱛᱟᱲ ᱦᱚᱯᱚᱱ ᱛᱟᱞᱟ ᱨᱮᱫᱚ ᱟᱹᱰᱤᱜᱟᱱ ᱚᱱᱫᱷᱚ ᱵᱤᱥᱣᱟᱥ ᱢᱮᱱᱟᱜᱼᱟ᱾ ᱪᱮᱫ ᱞᱮᱠᱟ ᱚᱱᱫᱷᱚ ᱵᱤᱥᱣᱟᱥ? ᱮᱠᱫᱚᱢ ᱱᱚᱝᱠᱟ ᱢᱟᱱᱮ ᱟᱹᱰᱤ ᱚᱱᱫᱷᱚ ᱵᱤᱥᱣᱟᱥ, ᱡᱤᱣᱮᱫ ᱛᱮ ᱦᱚᱲ ᱦᱚᱸᱵᱚ ᱜᱚᱡᱮᱫ ᱠᱚᱣᱟ᱾ ᱟᱨ ᱚᱱᱮ ᱚᱱᱠᱟ ᱠᱷᱟᱹᱛᱤᱨ ᱛᱮ ᱢᱟᱱᱮ ᱪᱮᱫ ᱞᱮᱠᱟᱢ ᱢᱮᱱ ᱠᱮᱭᱟ, ᱢᱚᱛᱞᱚᱵ ᱮᱠᱫᱚᱢ ᱚᱠᱟᱴᱟᱜ ᱦᱚᱸ ᱵᱩᱡᱷᱟᱹᱣ ᱵᱟᱝ ᱧᱟᱢᱚᱜ ᱠᱟᱱᱟ᱾ ᱟᱫᱚ ᱛᱤᱥ ᱟᱫᱚ ᱱᱚᱝᱠᱟ ᱟᱵᱚᱣᱟᱜ ᱥᱚᱢᱟᱡᱽ ᱨᱮ ᱱᱚᱝᱠᱟᱱᱟᱜ ᱟᱵᱚ ᱢᱤᱫᱴᱟᱝ ᱱᱟᱯᱟᱭ ᱛᱮ ᱛᱟᱦᱮᱱ ᱨᱮᱭᱟᱜ ᱥᱮ ᱥᱚᱢᱟᱡᱽ ᱨᱮ᱾